ᱡᱟᱦᱟᱸ ᱞᱮᱠᱟ ᱯᱷᱩᱴᱵᱚᱞ ᱢᱮᱱ ᱞᱮᱠᱷᱟᱱ ᱫᱚ ᱡᱟᱸᱜᱟ ᱠᱚ ᱢᱟᱲᱠᱟᱣ ᱟᱠᱟᱱ ᱨᱮᱦᱚᱸ ᱥᱚᱡᱷᱮ ᱜᱚᱫᱚᱜᱼᱟ, ᱫᱟᱲᱮ ᱵᱩᱡᱷᱟᱹᱜᱼᱟ, ᱚᱱᱟ ᱨᱮ ᱢᱟᱲᱠᱟᱣ ᱨᱮᱱᱟᱜ ᱡᱤᱱᱤᱥ ᱦᱤᱲᱤᱧᱚᱜᱼᱟ᱾ ᱟᱨ ᱥᱟᱹᱫᱷᱩ ᱪᱚᱨᱚᱱ ᱢᱟᱱᱰᱤ ᱡᱟᱦᱟᱸ ᱡᱮ ᱵᱮᱥᱴ ᱯᱞᱮᱭᱟᱨ ᱠᱟᱱᱟᱭ ᱛᱮᱦᱮᱧ ᱟᱹᱞᱤᱧ᱾ ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟ ᱤᱧ ᱡᱚᱛᱚ ᱱᱟᱯᱟᱭ ᱨᱮᱜᱮ ᱢᱮᱱᱟᱜ ᱯᱮᱭᱟ, ᱟᱨ ᱤᱧ ᱦᱚᱸ ᱛᱟᱵᱚᱱ ᱯᱩᱨᱟᱹᱯᱩᱨᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱢᱟ ᱱᱟᱦᱟᱜ ᱥᱟᱠᱨᱟᱛ ᱵᱟᱥᱠᱮ ᱫᱤᱱ ᱠᱟᱱᱟ ᱱᱟᱦᱟᱜ ᱛᱮᱦᱮᱧ ᱢᱟ, ᱟᱨ ᱛᱟᱹᱨᱤᱠᱷ ᱢᱟ ᱱᱟᱦᱟᱜ ᱦᱩᱭᱩᱜ ᱠᱟᱱᱟ ᱛᱮᱦᱮᱧ ᱫᱚ 17 ᱛᱟᱹᱨᱤᱠᱷ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱠᱷᱚᱱᱟᱜ, ᱛᱮᱦᱮᱧ ᱫᱚ ᱱᱟᱦᱟᱜ ᱟᱞᱮ ᱟᱹᱛᱩ ᱨᱮ ᱵᱚᱞ ᱮᱱᱮᱡ ᱮᱦᱚᱵ ᱫᱤᱱ ᱠᱟᱱᱟ ᱱᱟᱦᱟᱜ ᱛᱮᱦᱮᱧ ᱫᱚ᱾ ᱟᱨ ᱛᱮᱦᱮᱧ ᱫᱚ ᱱᱟᱦᱟᱜ ᱮ ᱜᱨᱩᱯ ᱱᱟᱦᱟᱜ, ᱟᱨ ᱜᱟᱯᱟ 18 ᱛᱟᱹᱨᱤᱠᱷ ᱫᱚ ᱱᱟᱦᱟᱜ ᱵᱤ ᱜᱨᱩᱯ᱾ ᱟᱫᱚ ᱤᱧ ᱦᱚᱸ ᱚᱲᱟᱜ ᱨᱮᱜᱮ ᱢᱤᱱᱟᱹᱧᱟ ᱱᱤᱛᱚᱜ, ᱛᱟᱨᱟᱥᱤᱧ 3 ᱵᱟᱡᱮ ᱥᱟᱰᱮ ᱠᱟᱱᱟ᱾ ᱟᱫᱚ ᱮᱱᱟᱝ ᱜᱚᱰᱟ ᱥᱮᱫ ᱤᱧ ᱥᱮᱱ ᱞᱮᱱ ᱜᱮᱫᱚ, ᱟᱫᱚ ᱮᱱᱟᱝ ᱵᱷᱤᱰᱤᱭᱳ ᱵᱟᱹᱧ ᱵᱮᱱᱟᱣ ᱫᱟᱲᱮᱭᱟᱫᱼᱟ᱾ ᱟᱫᱚ ᱱᱤᱛᱚᱜ ᱩᱛᱟᱹᱨ ᱤᱧ ᱦᱚᱸ ᱵᱷᱤᱰᱤᱭᱳ ᱛᱟᱵᱚᱱᱤᱧ ᱵᱮᱱᱟᱣᱮᱫᱼᱟ᱾ ᱟᱨ ᱛᱮᱦᱮᱧᱟᱜ ᱮ ᱜᱨᱩᱯ ᱨᱮ ᱚᱠᱚᱭ ᱱᱟᱦᱟᱜ ᱪᱟᱢᱯᱤᱭᱟᱱᱚᱜ ᱠᱟᱱᱟ, ᱚᱱᱟ ᱢᱟ ᱱᱟᱦᱟᱜ ᱵᱷᱤᱰᱤᱭᱳ ᱢᱩᱪᱟᱹᱫ ᱨᱮ ᱱᱟᱦᱟᱜ ᱤᱧ ᱫᱮᱠᱷᱟᱣ ᱟᱯᱮᱭᱟ᱾ ᱟᱫᱚ ᱱᱤᱛᱚᱜ ᱤᱧ ᱦᱚᱸ ᱚᱲᱟᱜ ᱨᱮᱜᱮ ᱢᱤᱱᱟᱹᱧᱟ, ᱟᱨ ᱤᱧ ᱢᱟ ᱱᱟᱦᱟᱜ ᱛᱮᱦᱮᱧ ᱫᱚ ᱛᱟᱵᱚᱱ ᱵᱟᱹᱧ ᱮᱱᱮᱡ ᱠᱟᱱᱟ ᱵᱚᱞ ᱫᱚ᱾ ᱟᱫᱚ ᱛᱮᱦᱮᱧ ᱫᱚ ᱱᱟᱦᱟᱜ ᱤᱧ ᱫᱚ ᱫᱚᱨᱥᱚᱠ ᱠᱚ ᱦᱤᱥᱟᱹᱵ ᱜᱮ ᱱᱟᱦᱟᱜ ᱤᱧ ᱥᱮᱱᱚᱜᱼᱟ ᱱᱟᱦᱟᱜ ᱟᱞᱮ ᱟᱹᱛᱩ ᱜᱚᱰᱟ ᱫᱚ᱾ ᱟᱨ ᱟᱞᱮ ᱚᱲᱟᱜ ᱠᱷᱚᱱᱟᱜ ᱫᱚ ᱱᱟᱦᱟᱜ ᱟᱞᱮ ᱟᱹᱛᱩ ᱜᱚᱰᱟ ᱫᱚ ᱦᱩᱭᱩᱜ ᱠᱟᱱᱟ ᱯᱟᱠᱷᱟᱯᱟᱠᱷᱤ ᱚᱱᱠᱟ ᱫᱚ ᱱᱟᱦᱟᱜ 1 ᱠᱤᱞᱳᱢᱤᱴᱟᱨ ᱜᱮ ᱱᱟᱦᱟᱜ ᱟᱞᱮ ᱚᱲᱟᱜ ᱠᱷᱚᱱᱟᱜ ᱦᱩᱭᱩᱜᱼᱟ᱾ ᱟᱫᱚ ᱱᱤᱛᱚᱜ ᱚᱲᱟᱜ ᱨᱮᱜᱮ ᱢᱤᱱᱟᱹᱧᱟ, ᱚᱠᱚᱭ ᱦᱚᱸ ᱵᱟᱹᱪᱩᱜ ᱠᱚᱣᱟ, ᱟᱨ ᱤᱧ ᱮᱠᱞᱟ ᱜᱮ ᱱᱟᱦᱟᱜ ᱚᱲᱟᱜ ᱨᱮ ᱢᱤᱱᱟᱹᱧᱟ᱾ ᱟᱫᱚ ᱚᱲᱟᱜ ᱤᱧ ᱦᱮᱡ ᱮᱱᱟ, ᱮᱱᱛᱮᱱ ᱜᱚᱰᱟ ᱥᱮᱫ ᱮᱱᱟᱝ ᱢᱟᱧ ᱥᱮᱱ ᱞᱮᱱᱟ ᱪᱮ, ᱮᱱᱠᱷᱟᱱ ᱜᱚᱰᱟ ᱠᱷᱚᱱᱟᱜ ᱱᱤᱛᱚᱜ ᱫᱷᱟᱨᱟ ᱜᱤᱧ ᱦᱤᱡᱩᱜ ᱠᱟᱱᱟ᱾ ᱮᱱᱠᱷᱟᱱ ᱚᱲᱟᱜ ᱦᱮᱡ ᱠᱟᱛᱮ ᱫᱟᱠᱟ ᱠᱚᱧ ᱡᱚᱢ ᱠᱮᱜᱼᱟ, ᱟᱨ ᱡᱚᱢ ᱵᱟᱲᱟ ᱠᱟᱛᱮ ᱱᱟᱦᱟᱜ ᱟᱨᱦᱚᱸ ᱱᱤᱛᱚᱜ ᱜᱚᱰᱟ ᱥᱮᱫ ᱜᱤᱧ ᱥᱮᱱᱚᱜᱼᱟ᱾ ᱟᱨᱤᱧ ᱫᱮᱠᱷᱟᱣ ᱟᱯᱮᱭᱟ ᱱᱟᱦᱟᱜ ᱪᱮᱫ ᱞᱮᱠᱟ ᱠᱚ ᱵᱷᱤᱲ ᱟᱠᱟᱱᱟ ᱟᱞᱮ ᱟᱹᱛᱩ ᱜᱚᱰᱟ ᱨᱮ ᱛᱮᱦᱮᱧ ᱯᱨᱚᱛᱷᱚᱢ ᱫᱤᱱ ᱨᱮ ᱱᱟᱦᱟᱜ᱾ ᱟᱫᱚ ᱱᱚᱜᱼᱚᱭ ᱱᱚᱣᱟ ᱜᱟᱹᱰᱤ ᱛᱮᱜᱮ ᱱᱟᱦᱟᱜ ᱤᱧ ᱥᱮᱱᱚᱜᱼᱟ, ᱱᱚᱜᱼᱚᱭ ᱨᱟᱹᱯᱩᱫ ᱜᱟᱹᱰᱤ ᱯᱮ ᱧᱮᱞᱮᱜᱼᱟ᱾ ᱟᱨ ᱱᱚᱣᱟ ᱫᱚ ᱱᱟᱦᱟᱜ ᱛᱮᱧᱟᱝ ᱦᱚᱲᱟᱜ ᱜᱟᱹᱰᱤ ᱠᱟᱱᱟ, ᱟᱫᱚ ᱤᱧ ᱴᱷᱮᱱ ᱜᱮ ᱛᱟᱦᱮᱱ ᱠᱟᱱᱟ, ᱤᱧ ᱜᱮ ᱱᱟᱦᱟᱜ ᱤᱧ ᱞᱟᱜᱟ ᱵᱟᱲᱟᱭᱟ ᱱᱚᱣᱟ ᱜᱟᱹᱰᱤ ᱫᱚ᱾ ᱟᱫᱚ ᱤᱧ ᱦᱚᱸ ᱦᱟᱯᱮ ᱯᱩᱭᱥᱟᱹ ᱴᱟᱠᱟ ᱠᱚ ᱫᱚᱦᱚ ᱡᱟᱣᱨᱟ ᱵᱟᱲᱟ ᱧᱚᱜ ᱦᱩᱭᱩᱜ ᱠᱟᱱᱟ, ᱯᱩᱭᱥᱟᱹ ᱴᱟᱠᱟ ᱠᱚ ᱰᱷᱮᱨ ᱫᱷᱟᱨᱟ ᱦᱩᱭᱮᱱ ᱠᱷᱟᱱ ᱢᱤᱫᱴᱟᱝ ᱱᱟᱣᱟᱱᱟᱜ ᱜᱟᱹᱰᱤ ᱠᱤᱨᱤᱧ ᱦᱩᱭᱩᱜᱼᱟ᱾ ᱟᱫᱚ ᱠᱟᱹᱢᱤ ᱪᱚᱲᱟᱜ ᱵᱟᱠᱷᱨᱟ ᱫᱚ ᱱᱚᱜᱼᱚ ᱱᱚᱣᱟ ᱜᱟᱹᱰᱤ ᱛᱮᱜᱮ ᱱᱚᱣᱟ ᱫᱷᱟᱨᱟ ᱯᱟᱥᱟ ᱫᱚ ᱱᱟᱦᱟᱜ ᱤᱧ ᱫᱟᱬᱟ ᱵᱟᱲᱟᱭ ᱠᱟᱱᱟ᱾ ᱟᱫᱚ ᱴᱷᱤᱠ ᱜᱮᱭᱟ, ᱛᱚᱵᱮ ᱫᱮᱞᱟ ᱵᱚᱱ ᱱᱤᱛᱚᱜ ᱫᱚ ᱟᱞᱮ ᱟᱹᱛᱩ ᱥᱟᱨᱡᱚᱢᱰᱤ ᱜᱚᱰᱟ ᱜᱮ, ᱚᱸᱰᱮ ᱜᱮᱵᱚᱱ ᱧᱟᱯᱟᱢᱟ᱾ ᱟᱨ ᱱᱤᱛᱚᱜ ᱫᱚ ᱛᱟᱵᱚᱱ ᱥᱮᱴᱮᱨ ᱦᱩᱭᱱᱟ ᱟᱞᱮ ᱟᱹᱛᱩ ᱜᱚᱰᱟ᱾ ᱟᱨ ᱱᱚᱜᱼᱚᱭ ᱯᱮ ᱧᱮᱞᱮᱫ, ᱯᱨᱚᱛᱷᱚᱢ ᱫᱤᱱ ᱦᱤᱥᱟᱹᱵ ᱛᱮᱦᱚᱸ ᱟᱹᱰᱤ ᱠᱮᱴᱮᱡ ᱠᱚ ᱵᱷᱤᱲ ᱟᱠᱟᱱᱟ᱾ ᱟᱨ ᱜᱚᱰᱟ ᱱᱟᱦᱟᱜ ᱚᱱᱮ ᱯᱮ ᱧᱮᱞᱮᱫ, ᱟᱹᱰᱤ ᱧᱟᱞᱟᱜ ᱜᱚᱰᱟ᱾ ᱱᱚᱸᱰᱮ ᱫᱚ ᱛᱤᱱᱟᱹᱜ ᱮᱢ ᱫᱟᱹᱲ ᱫᱟᱲᱮᱭᱟᱜᱼᱟ, ᱤᱱᱟᱹᱜ ᱵᱮᱥᱤᱢ ᱮᱱᱮᱡᱼᱟ ᱱᱚᱣᱟ ᱜᱚᱰᱟ ᱨᱮᱫᱚ᱾ ᱟᱨ ᱮᱱᱮᱡ ᱢᱟ ᱱᱟᱦᱟᱜ ᱱᱟᱭᱤᱱ ᱥᱟᱭᱤᱰ ᱜᱮ ᱦᱩᱭᱩᱜ ᱠᱟᱱᱟ᱾ ᱟᱨ ᱛᱤᱱᱟᱹᱜ ᱮᱢ ᱫᱟᱹᱲ ᱫᱟᱲᱮᱭᱟᱜᱼᱟ, ᱤᱱᱟᱹᱜ ᱵᱮᱥᱤᱢ ᱮᱱᱮᱡᱼᱟ᱾ ᱟᱫᱚ ᱴᱷᱤᱠ ᱜᱮᱭᱟ, ᱵᱚᱱ ᱧᱮᱞᱟ ᱛᱮᱦᱮᱧᱟᱜ ᱜᱨᱩᱯ ᱨᱮ ᱚᱠᱚᱭ ᱪᱟᱢᱯᱤᱭᱟᱱᱚᱜ ᱠᱟᱱᱟ᱾ ᱟᱨ ᱯᱨᱚᱛᱷᱚᱢ ᱫᱤᱱ ᱦᱤᱥᱟᱹᱵ ᱛᱮᱦᱚᱸ ᱟᱹᱰᱤ ᱠᱮᱴᱮᱡ ᱢᱮᱴᱮᱡ ᱜᱮᱠᱚ ᱵᱷᱤᱲ ᱟᱠᱟᱱᱟ᱾ ᱟᱨ ᱱᱤᱛᱚᱜ ᱱᱟᱦᱟᱜ ᱱᱚᱜᱼᱚᱭ ᱜᱮᱞᱟᱨᱤ ᱯᱮ ᱧᱮᱞᱮᱫᱼᱟ, ᱱᱚᱣᱟ ᱫᱚ ᱠᱩᱲᱤ ᱜᱮᱞᱟᱨᱤ ᱠᱟᱱᱟ᱾ ᱟᱫᱚ ᱛᱮᱦᱮᱧ ᱯᱨᱚᱛᱷᱚᱢ ᱫᱤᱱ ᱦᱤᱥᱟᱹᱵ ᱛᱮ ᱱᱟᱦᱟᱜ ᱵᱟᱠᱚ ᱦᱮᱡ ᱟᱠᱟᱱᱟ ᱛᱮᱦᱮᱧ ᱫᱚ ᱠᱩᱲᱤ ᱠᱚ ᱚᱱᱠᱟ᱾ ᱟᱨ ᱱᱚᱣᱟ ᱫᱷᱟᱣ ᱴᱩᱨᱱᱟᱢᱮᱱᱴ ᱦᱤᱥᱟᱹᱵ ᱛᱮ ᱱᱟᱦᱟᱜ ᱚᱨᱡᱩᱱ ᱫᱟᱭ ᱦᱮᱡ ᱟᱠᱟᱱᱟ ᱠᱚᱢᱮᱱᱴᱨᱤ᱾ ᱟᱨ ᱡᱟᱣ ᱵᱚᱪᱷᱚᱨ ᱠᱷᱚᱱᱟᱜ ᱜᱮ ᱱᱟᱦᱟᱜ ᱱᱚᱰᱮ ᱟᱞᱮ ᱥᱟᱨᱡᱚᱢᱰᱤ ᱜᱚᱰᱟ ᱫᱚ ᱱᱟᱦᱟᱜ ᱠᱚᱢᱮᱱᱴᱨᱤ ᱦᱤᱡᱩᱜᱼᱟ᱾ ᱟᱨ ᱱᱚᱣᱟ ᱫᱷᱟᱣ ᱦᱮᱡ ᱟᱠᱟᱱᱟ᱾ ᱟᱫᱚ ᱚᱨᱡᱩᱱ ᱫᱟ, ᱠᱤᱪᱷᱩ ᱢᱮᱱ ᱧᱚᱜᱟ ᱱᱚᱣᱟ ᱟᱞᱮ ᱟᱹᱛᱩ ᱯᱷᱩᱴᱵᱚᱞ ᱴᱩᱨᱱᱟᱢᱮᱱᱴ ᱵᱤᱥᱚᱭ ᱛᱮ, ᱠᱤᱪᱷᱩ ᱢᱮᱱ ᱧᱚᱜ ᱢᱮ, ᱪᱮᱫ ᱞᱮᱠᱟ ᱨᱟᱹᱥᱠᱟᱹᱢ ᱵᱩᱡᱷᱟᱹᱣᱟ? ᱢᱤᱫᱴᱟᱝ ᱯᱩᱨᱱᱚ ᱴᱩᱨᱱᱟᱢᱮᱱᱴ ᱢᱮᱱ ᱞᱮᱠᱷᱟᱱ ᱫᱚ ᱱᱚᱣᱟ ᱜᱮ ᱢᱤᱫᱴᱟᱝ ᱨᱟᱹᱥᱠᱟᱹ ᱵᱩᱡᱷᱟᱹᱣᱟ᱾ ᱡᱟᱦᱟᱸ ᱞᱮᱠᱟ ᱯᱷᱩᱴᱵᱚᱞ ᱢᱮᱱ ᱞᱮᱠᱷᱟᱱ ᱫᱚ ᱡᱟᱸᱜᱟ ᱠᱚ ᱢᱟᱲᱠᱟᱣ ᱟᱠᱟᱱ ᱨᱮᱦᱚᱸ ᱥᱚᱡᱷᱮ ᱜᱚᱫᱚᱜᱼᱟ, ᱫᱟᱲᱮ ᱵᱩᱡᱷᱟᱹᱣᱟ, ᱚᱱᱟ ᱨᱮ ᱢᱟᱲᱠᱟᱣ ᱨᱮᱱᱟᱜ ᱡᱤᱱᱤᱥ ᱦᱤᱲᱤᱧᱚᱜᱼᱟ᱾ ᱯᱷᱩᱴᱵᱚᱞ ᱠᱚᱢᱮᱱᱴᱨᱤ ᱱᱮᱣᱛᱟ ᱧᱟᱢ ᱞᱮᱠᱷᱟᱱ ᱫᱚ ᱢᱤᱫᱴᱟᱝ ᱚᱱᱟ ᱞᱮᱠᱟᱜᱮ ᱟᱯᱱᱟᱨᱟᱜ ᱦᱚᱲᱢᱚ ᱦᱚᱸ ᱨᱟᱸᱡᱟᱣᱟ᱾ ᱟᱨ ᱥᱟᱹᱫᱷᱩ ᱪᱚᱨᱚᱱ ᱢᱟᱱᱰᱤ ᱡᱟᱦᱟᱸ ᱡᱮ ᱵᱮᱥᱴ ᱯᱞᱮᱭᱟᱨ ᱠᱟᱱᱟᱭ ᱪᱮ ᱟᱹᱞᱤᱧ ᱡᱤᱣᱤ ᱨᱮ ᱛᱤᱱᱟᱹᱜ ᱜᱟᱱ ᱯᱞᱮᱭᱟᱨ ᱞᱤᱧ ᱧᱮᱞ ᱟᱠᱟᱫ ᱠᱚᱣᱟ, ᱟᱹᱞᱤᱧᱟᱜ ᱡᱤᱣᱤ ᱚᱱᱛᱚᱨ ᱨᱮᱫᱚ ᱢᱤᱫ ᱠᱚᱬ ᱨᱮ ᱴᱷᱟᱶ ᱠᱚ ᱫᱚᱦᱚ ᱧᱟᱢ ᱜᱚᱫ ᱟᱠᱟᱫ᱾ ᱛᱮᱦᱮᱧ ᱱᱚᱣᱟ ᱞᱮᱠᱟᱛᱮ ᱢᱮᱱᱟᱜ ᱠᱤᱱᱟ ᱥᱟᱹᱫᱷᱩ ᱪᱚᱨᱚᱱ ᱢᱟᱱᱰᱤ, ᱦᱟᱞᱟᱝᱠᱤ ᱢᱮᱪ ᱨᱮ ᱵᱟᱹᱱᱩᱜ ᱠᱤᱱᱟ, ᱢᱚᱧᱪ ᱨᱮ ᱢᱮᱱᱟᱜ ᱠᱤᱱᱟ, ᱚᱞ ᱢᱤᱴᱤᱝ ᱨᱮ ᱢᱮᱱᱟᱜ ᱠᱤᱱᱟ, ᱫᱷᱟᱹᱨᱛᱤ ᱟᱭᱳ ᱠᱚᱞᱮ ᱨᱮ ᱟᱹᱠᱤᱱᱟᱜ ᱛᱟᱹᱨᱤ ᱨᱮ ᱱᱚᱣᱟ ᱴᱩᱨᱱᱟᱢᱮᱱᱴ ᱥᱟᱨ ᱥᱟᱹᱜᱩᱱᱚᱜ ᱠᱟᱱᱟ᱾ ᱟᱹᱞᱤᱧ ᱯᱟᱦᱴᱟ ᱠᱷᱚᱱ ᱨᱟᱹᱥᱠᱟᱹ ᱥᱟᱛᱞᱟᱜ ᱥᱟᱨᱦᱟᱣ ᱞᱤᱧ ᱪᱟᱞ ᱟᱹᱵᱤᱱᱟ᱾ ᱟᱹᱰᱤ ᱟᱹᱰᱤ ᱥᱟᱨᱦᱟᱣ ᱚᱨᱡᱩᱱ ᱫᱟ, ᱟᱹᱰᱤ ᱱᱟᱯᱟᱭ ᱠᱟᱛᱷᱟ ᱢᱮᱱ ᱠᱮᱜᱼᱟ᱾ ᱟᱫᱚ ᱴᱷᱤᱠ ᱜᱮᱭᱟ, ᱛᱮᱦᱮᱧ ᱯᱷᱟᱥᱴ ᱫᱤᱱ ᱨᱮᱢᱟ ᱚᱱᱮ ᱚᱱᱠᱟᱧ ᱫᱮᱠᱷᱟᱣ ᱯᱮ, ᱟᱹᱰᱤ ᱠᱮᱴᱮᱡ ᱠᱚ ᱵᱷᱤᱲ ᱟᱠᱟᱱᱟ᱾ ᱟᱫᱚ ᱛᱮᱦᱮᱧᱟᱜ ᱴᱩᱨᱱᱟᱢᱮᱱᱴ ᱨᱮ ᱚᱠᱚᱭ ᱱᱟᱦᱟᱜ ᱣᱤᱱᱟᱨᱚᱜ ᱠᱟᱱᱟ, ᱚᱱᱟ ᱢᱟ ᱱᱟᱦᱟᱜ ᱢᱩᱪᱟᱹᱫ ᱨᱤᱧ ᱫᱮᱠᱷᱟᱣ ᱯᱮᱭᱟ᱾ ᱟᱫᱚ ᱴᱷᱤᱠ ᱜᱮᱭᱟ, ᱟᱹᱰᱤ ᱟᱹᱰᱤ ᱥᱟᱨᱦᱟᱣ ᱚᱨᱡᱩᱱ ᱫᱟ᱾ ᱟᱨ ᱥᱟᱨᱦᱟᱣ ᱥᱟᱱᱟᱢ ᱠᱚ ᱟᱹᱵᱤᱱ᱾ ᱟᱨ ᱱᱤᱛᱚᱜ ᱫᱚ ᱛᱟᱵᱚᱱ ᱜᱚᱰᱟ ᱨᱮᱱᱟᱜ ᱪᱟᱸᱫᱚ ᱦᱟᱹᱥᱩᱨ ᱯᱟᱥᱴᱟ ᱦᱮᱡ ᱦᱩᱭ ᱟᱠᱟᱱᱟ᱾ ᱱᱤᱛᱚᱜ ᱫᱚ ᱱᱚᱜᱼᱚᱭ ᱱᱚᱝᱠᱟ ᱱᱟᱦᱟᱜ ᱪᱟᱸᱫᱚ ᱦᱟᱹᱥᱩᱨ ᱯᱟᱥᱴᱟ ᱨᱮ ᱢᱟᱨᱠᱮᱴ ᱠᱚ ᱵᱟᱹᱭᱥᱟᱹᱣ ᱟᱠᱟᱱᱟ᱾ ᱟᱨ ᱧᱮᱧᱮᱞᱤᱭᱟᱹ ᱵᱚᱭᱦᱟ ᱠᱚᱦᱚᱸ ᱟᱹᱰᱤ ᱠᱮᱴᱮᱡ ᱠᱚ ᱦᱮᱡ ᱟᱠᱟᱱᱟ ᱛᱮᱦᱮᱧ ᱯᱨᱚᱛᱷᱚᱢ ᱫᱤᱱ ᱦᱤᱥᱟᱹᱵ ᱛᱮ᱾ ᱟᱨᱦᱚᱸ ᱜᱟᱯᱟ ᱢᱮᱭᱟᱝ ᱠᱷᱚᱱᱟᱜ ᱢᱟ ᱱᱟᱦᱟᱜ ᱟᱹᱰᱤ ᱠᱮᱴᱮᱡ ᱠᱚ ᱵᱷᱤᱲᱚᱜᱼᱟ᱾ ᱟᱨ ᱱᱚᱜᱼᱚᱭ ᱱᱚᱝᱠᱟ ᱱᱟᱦᱟᱜ ᱚᱱᱮ ᱧᱮᱞ ᱫᱟᱲᱮᱭᱟᱜ ᱠᱟᱱᱟ ᱯᱮ ᱵᱷᱤᱲ ᱠᱚ ᱛᱟᱵᱚᱱ, ᱱᱚᱝᱠᱟ ᱫᱷᱟᱨᱟ ᱜᱮ ᱱᱟᱦᱟᱜ ᱤᱧ ᱫᱮᱠᱷᱟᱣ ᱫᱟᱲᱮᱭᱟᱯᱮ ᱠᱟᱱᱟ, ᱡᱟᱹᱥᱛᱤ ᱫᱚ ᱵᱟᱝ᱾ ᱟᱨ ᱱᱚᱣᱟ ᱫᱚ ᱦᱩᱭᱩᱜ ᱠᱟᱱᱟ ᱪᱟᱸᱫᱤ ᱠᱷᱩᱢᱟᱹ ᱨᱮᱱᱟᱜ ᱥᱯᱳᱨᱴ ᱦᱩᱭᱩᱜᱼᱟ ᱱᱟᱦᱟᱜ ᱯᱷᱮᱵᱽᱨᱩᱣᱟᱨᱤ ᱛᱤᱱᱟᱹᱜ ᱛᱟᱹᱨᱤᱠᱷ? 4-5᱾ ᱦᱮᱸ? ᱠᱚ ᱪᱮᱫ ᱞᱮᱠᱟ ᱵᱩᱡᱷᱟᱹᱣᱮᱫ ᱯᱮ? ᱟᱹᱰᱤ ᱵᱮᱥ᱾ ᱛᱚ ᱠᱣᱟᱴᱟᱨ ᱮᱱᱮᱡ ᱵᱟᱹᱠᱤ ᱢᱮᱱᱟᱜᱼᱟ, ᱟᱨ ᱠᱣᱟᱴᱟᱨ ᱮᱱᱮᱡ ᱨᱮᱫᱚ ᱚᱠᱟ ᱚᱠᱟ ᱠᱚ ᱧᱟᱯᱟᱢ ᱠᱟᱱᱟ? ᱨᱟᱸᱜᱟᱢᱟᱹᱴᱤ ᱟᱨ ᱥᱟᱨᱡᱚᱢ ᱫᱟᱜ᱾ ᱨᱟᱸᱜᱟᱢᱟᱹᱴᱤ ᱟᱨ ᱱᱟᱦᱟᱜ ᱱᱩᱠᱩ ᱵᱟᱲᱵᱚᱭ ᱥᱟᱨᱡᱚᱢ ᱫᱟᱜ᱾ ᱟᱫᱚ ᱪᱮᱫ ᱪᱮᱠᱟᱜ ᱠᱟᱱᱟ, ᱚᱠᱚᱭ ᱫᱟᱲᱮᱭᱟᱜ ᱠᱟᱱᱟ? ᱟᱫᱚ ᱱᱚᱰᱮ ᱠᱚᱲᱟ ᱠᱚ ᱵᱟᱹᱡᱤ ᱠᱚᱠᱚ ᱥᱟᱵ ᱧᱚᱜᱮᱜᱼᱟ᱾ ᱫᱟᱫᱟ, ᱚᱠᱟ ᱥᱮᱫ ᱟᱢ ᱫᱚ? ᱚᱠᱟ ᱥᱟᱯᱳᱨᱴ? ᱟᱞᱮ ᱫᱚ ᱥᱟᱨᱡᱚᱢ ᱫᱟᱜ᱾ ᱥᱟᱨᱡᱚᱢ ᱫᱟᱜ᱾ ᱟᱢ? ᱨᱟᱸᱜᱟᱢᱟᱹᱴᱤ᱾ ᱨᱟᱸᱜᱟᱢᱟᱹᱴᱤ᱾ ᱟᱪᱪᱷᱟ, ᱴᱷᱤᱠ ᱜᱮᱭᱟ, ᱧᱮᱞᱟᱵᱚ ᱚᱠᱚᱭ ᱫᱟᱲᱮᱭᱟᱜ ᱠᱟᱱᱟ ᱱᱟᱦᱟᱜ᱾ ᱟᱨ ᱱᱚᱣᱟ ᱠᱷᱮᱞ ᱪᱟᱵᱟ ᱠᱟᱛᱮᱫ ᱜᱮ ᱱᱟᱦᱟᱜ ᱵᱟᱲᱟᱭᱚᱜᱼᱟ ᱚᱠᱚᱭ᱾ ᱵᱟᱲᱵᱚᱭ ᱯᱞᱮᱭᱟᱨ ᱢᱟᱲᱟᱝ ᱱᱟᱦᱟᱜ ᱠᱚ ᱛᱷᱤᱭᱟᱹᱭᱮᱫᱼᱟ ᱯᱞᱮᱱᱴᱤᱠ ᱫᱚ᱾ 50,000 ର ମାଲିକ। ମନେ ରଖିଥିବେ ଦର୍ଶକ ବନ୍ଧୁମାନେ, ଏଇଠି ଯିଏ ବିଜୟୀ ହେବ 50,000 ର ମାଲିକ। ᱜᱳᱞ ᱥᱠᱳᱨ ᱜᱚᱫ ᱟᱠᱟᱱᱟ ᱯᱷᱟᱨᱥᱴ ᱠᱷᱮᱨᱣᱟᱞ ᱵᱤᱨ ᱯᱟᱦᱴᱟ ᱥᱮᱱ ᱠᱷᱚᱱ᱾ ଆସନ୍ତାକାଲି ପାଇଁ ଖେଳିବେ ପ୍ରଥମରେ ଏସ୍କେଏ ଚାନ୍ଦିଖମନ ବନାମ ବିବିସି। ଫାର୍ଷ୍ଟ ସଟ୍ ପାଇଁ ବର୍ତ୍ତମାନ ରାଙ୍ଗାମାଟିଆ ତରଫରୁ। ସେଭ୍। ଗୋଲ ସ୍କୋର ହେଇଯାଇଛି। ସେଭ୍ କରିବାର ପ୍ରୟାସରେ ବିଫଳ, ଗୋଲ ସ୍କୋର ହେଇଯାଇଛି। ଆସନ୍ତାକାଲିର ଖେଳ ଏସ୍ ମୟୂରଭଞ୍ଜ ଏକ୍ସପ୍ରେସ ଟେଟ୍ରୋପୋସି ବନାମ ଏକ୍ସୱାଇଜେଡ୍, ମାଝୀ ବାବା ଏଫ୍ସି କେନ୍ଦ୍ରାଇ ବନାମ ପୁରୀ ଏଫ୍ସି ଏବଂ ବିକେ ଟାଇଗର ବନାମ ବିବିସି ଭୁଣ୍ଡୁ। ଗୁଡ୍ ସେଭ୍, ବହୁତ ସୁନ୍ଦର। ଏ ସମସ୍ତ ଖେଳାଳି ଯଦି ଅଛନ୍ତି ଆଜି, ନିଶ୍ଚିତ ଭାବରେ ମୁଁ ଅନୁରୋଧ କରିବି, ଆଉ ଆସନ୍ତାକାଲି 8:30 ଅର୍ଥାତ୍ ଗୋଲ ସ୍କୋର ହେଇଛି ସେକେଣ୍ଡ। ମ୍ୟାଚ୍ ଉପଭୋଗ କରୁଛନ୍ତି, ଅନେକ ଅନେକ ଧନ୍ୟବାଦ ସେମାନଙ୍କୁ ମଧ୍ୟ। ଗୋଲ ସ୍କୋର ହେଇଯାଇଛି। ᱮᱱᱟᱝ ᱛᱮ ᱥᱚᱵᱮ ᱦᱟᱜᱟᱲ ᱵᱤᱥᱤ ᱠᱚ ᱩᱨᱩᱢ ᱠᱟᱱᱟ ᱡᱮ ᱚᱠᱚᱭ ᱠᱚ ᱫᱟᱭᱤ᱾ ᱚᱱᱟ ᱞᱟᱹᱜᱤᱫ ᱥᱚᱵᱮ ᱦᱚᱲᱟᱜ ᱤᱱᱛᱮᱡᱟᱨ, ᱟᱠᱚᱣᱟᱜ ᱤᱱᱛᱮᱡᱟᱨ ᱢᱮᱱᱟᱜ ᱵᱚ ᱟᱵᱚ᱾ ଏଇଠି ବିଜୟ ଲାଭ କରେ ନୂଆ ଇତିହାସ ରଚିଲେ ରେଡ୍ ଡ୍ରାଗନ ରାଙ୍ଗାମାଟିଆ। ᱟᱨ ᱨᱟᱸᱜᱟᱢᱟᱹᱴᱤᱭᱟᱹ ᱯᱷᱩᱴᱵᱚᱞ ᱴᱤᱢ ᱠᱚᱲᱟ ᱱᱟᱦᱟᱜ ᱛᱮᱦᱮᱧᱟᱜ ᱮ ᱜᱨᱩᱯ ᱨᱮᱫᱚ ᱠᱚ ᱪᱟᱢᱯᱤᱭᱟᱱ ᱮᱱᱟ, ᱱᱩᱠᱩ ᱛᱟᱨᱟ ᱱᱟᱦᱟᱜ ᱨᱟᱸᱜᱟᱢᱟᱹᱴᱤᱭᱟᱹ ᱠᱚᱲᱟ ᱠᱚ᱾ ᱛᱮᱦᱮᱧᱟᱜ ᱱᱟᱦᱟᱜ ᱱᱩᱠᱩ ᱛᱮᱦᱮᱧᱟᱜ ᱮ ᱜᱨᱩᱯ ᱨᱮᱫᱚ ᱱᱩᱜᱼᱩ ᱱᱩᱠᱩ ᱱᱟᱦᱟᱜ ᱠᱚ ᱪᱟᱢᱯᱤᱭᱟᱱ ᱮᱱᱟ᱾ ᱟᱞᱮ ᱜᱮ, ᱟᱞᱮ ᱜᱮ᱾ ᱟᱨ ᱯᱟᱞᱮ ᱫᱚ ᱪᱮᱫ ᱞᱮᱠᱟ ᱛᱮᱦᱮᱧᱟᱜ ᱢᱟᱱᱮ ᱢᱮᱪ ᱨᱮ ᱢᱮᱪ ᱵᱤᱥᱚᱭ ᱛᱮ ᱪᱮᱫ ᱞᱮᱠᱟᱢ ᱞᱟᱹᱭ ᱧᱚᱜᱟ? ᱪᱮᱫ ᱞᱮᱠᱟ ᱠᱩᱨᱩᱢᱩᱴᱩ ᱪᱷᱩᱴᱟᱹᱣ ᱠᱟᱛᱮ ᱯᱮ ᱫᱟᱲᱮᱭᱮᱱᱟ? ᱠᱩᱨᱩᱢᱩᱴᱩ ᱢᱟ ᱟᱹᱰᱤ ᱟᱸᱴ ᱜᱮᱞᱮ ᱪᱷᱩᱴᱟᱹᱣ ᱞᱮᱱᱟ, ᱟᱫᱚ ᱪᱮᱠᱟᱢ ᱟᱹᱰᱤ ᱢᱟᱱᱮ ᱪᱮᱥᱴᱟ ᱠᱟᱛᱮ ᱞᱮ ᱫᱟᱲᱮᱭᱟᱜ ᱠᱟᱱᱟ, ᱢᱟᱱᱮ ᱡᱟᱦᱟᱸ ᱞᱮᱠᱟ ᱠᱟᱛᱮ ᱢᱟᱱᱮ ᱚᱵᱚᱥᱥᱳᱭ ᱞᱮ ᱫᱟᱲᱮᱭᱟᱜ ᱠᱟᱱᱟ, ᱟᱹᱰᱤ ᱟᱹᱰᱤ ᱪᱮᱥᱴᱟ ᱠᱟᱛᱮ, ᱚᱱᱟᱜᱮ ᱟᱹᱰᱤ ᱟᱹᱰᱤ ᱟᱞᱮ ᱟᱹᱰᱤ ᱠᱩᱨᱩᱢᱩᱴᱩ ᱯᱮ ᱪᱷᱩᱴᱟᱹᱣ ᱞᱮᱱᱟ᱾ ᱟᱹᱰᱤ ᱟᱹᱰᱤ ᱠᱩᱥᱤ ᱞᱮ ᱵᱩᱡᱷᱟᱹᱣᱮᱫᱼᱟ᱾ ᱟᱥᱟ ᱠᱟᱜᱼᱟ ᱞᱮ ᱡᱮ ᱢᱟᱱᱮ ᱤᱱᱟᱹ ᱜᱮᱞᱮ ᱠᱩᱥᱤ ᱞᱮ ᱵᱩᱡᱷᱟᱹᱣᱮᱫᱼᱟ᱾ ᱟᱪᱪᱷᱟ, ᱴᱷᱤᱠ ᱜᱮᱭᱟ, ᱠᱩᱨᱩᱢᱩᱴᱩ ᱪᱷᱩᱴᱟᱹᱣ ᱨᱮ ᱛᱟᱦᱮᱱ ᱯᱮ ᱟᱨ ᱱᱚᱣᱟ ᱜᱚᱰᱟ ᱠᱷᱚᱱᱟᱜ ᱡᱮᱢᱚᱱ ᱪᱟᱢᱯᱤᱭᱟᱱᱚᱜ ᱯᱮ᱾ ᱟᱹᱰᱤ ᱟᱹᱰᱤ ᱥᱟᱨᱦᱟᱣ᱾ ᱟᱨ ᱯᱚᱜᱽᱵᱟ ᱫᱟ, ᱛᱮᱦᱮᱧ ᱢᱟᱯᱮ ᱫᱟᱲᱮᱭᱮᱱᱟ᱾ ᱦᱳᱭ, ᱦᱳᱭ᱾ ᱤᱧ ᱯᱟᱦᱴᱟ ᱥᱮᱫ ᱠᱷᱚᱱᱟᱜ ᱢᱟ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱦᱮᱸ᱾ ᱟᱨ ᱡᱮᱢᱚᱱ ᱱᱚᱣᱟ ᱜᱚᱰᱟ ᱥᱮᱢᱤ ᱯᱷᱟᱭᱱᱟᱞ ᱮᱱᱮᱡ ᱵᱟᱠᱷᱨᱟ ᱦᱚᱸ ᱵᱮᱥᱴ ᱚᱯᱷ ᱞᱟᱠ ᱤᱧ ᱯᱟᱦᱴᱟ ᱥᱮᱫ ᱠᱷᱚᱱᱟᱜ᱾ ᱦᱮᱸ᱾ ᱟᱨ ᱛᱮᱦᱮᱧ ᱫᱚ ᱱᱟᱦᱟᱜ ᱠᱷᱚᱨᱪᱚ ᱵᱚᱨᱪᱚ ᱜᱮᱢ ᱠᱷᱚᱨᱪᱚ ᱵᱚᱨᱪᱚ ᱧᱚᱜᱟ ᱪᱮ? ᱦᱳᱭ, ᱠᱷᱚᱨᱪᱚ ᱵᱚᱨᱪᱚ ᱢᱟ ᱦᱟᱱᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱛᱮᱦᱮᱧ ᱫᱚ᱾ ᱟᱨ ᱡᱮᱢᱚᱱ ᱱᱚᱣᱟ ᱜᱚᱰᱟ ᱠᱷᱚᱱᱟᱜ ᱪᱟᱢᱯᱤᱭᱟᱱᱚᱜ ᱯᱮ, ᱤᱱᱟᱹᱜᱮ ᱟᱥᱟ᱾ ᱦᱳᱭ, ᱪᱮᱥᱴᱟᱭᱟᱞᱮ᱾ ᱡᱮᱢᱚᱱ ᱟᱞᱮ ᱟᱹᱛᱩ ᱜᱚᱰᱟ ᱠᱷᱚᱱᱟᱜ ᱡᱮᱢᱚᱱ ᱫᱟᱲᱮ ᱠᱟᱛᱮ ᱢᱟᱱᱮ ᱧᱩᱛᱩᱢ ᱫᱚᱦᱚᱭ ᱯᱮ᱾ ᱦᱮᱸ, ᱴᱷᱤᱠ᱾ ᱟᱨ ᱛᱮᱦᱮᱧᱟᱜ ᱯᱩᱭᱞᱩ ᱢᱟᱦᱟ ᱫᱤᱱ ᱨᱮᱫᱚ ᱛᱟᱵᱚᱱ ᱨᱟᱸᱜᱟᱢᱟᱹᱴᱤᱭᱟᱹ ᱯᱷᱩᱴᱵᱚᱞ ᱴᱤᱢ ᱠᱚᱲᱟ ᱠᱚ ᱜᱨᱩᱯ ᱪᱟᱢᱯᱤᱭᱟᱱ ᱟᱠᱟᱱᱟ ᱮ ᱜᱨᱩᱯ ᱨᱮ᱾ ᱟᱨ ᱟᱹᱰᱤ ᱵᱮᱥ ᱵᱮᱥ ᱴᱤᱢ ᱜᱮ ᱛᱮᱦᱮᱧ ᱠᱚ ᱯᱟᱨᱴᱤᱥᱤᱯᱮᱴ ᱞᱟᱜᱼᱟ᱾ ᱟᱨ ᱟᱹᱰᱤ ᱠᱩᱨᱩᱢᱩᱴᱩ ᱜᱮ ᱛᱮᱦᱮᱧ ᱮᱱᱮᱡ ᱦᱩᱭ ᱞᱮᱱᱟ ᱟᱨ ᱟᱹᱰᱤ ᱠᱮᱴᱮᱡ ᱜᱮᱠᱚ ᱦᱩᱭ ᱞᱮᱱᱟ ᱛᱮᱦᱮᱧᱟᱜ ᱢᱟᱱᱮ ᱯᱩᱭᱞᱩ ᱢᱟᱦᱟ ᱫᱤᱱ ᱨᱮ᱾ ᱟᱨ ᱴᱷᱤᱠ ᱜᱮᱭᱟ, ᱛᱮᱦᱮᱧᱟᱜ ᱤᱱᱯᱷᱚᱨᱢᱮᱥᱚᱱ ᱢᱟ ᱛᱟᱵᱚᱱ ᱨᱟᱸᱜᱟᱢᱟᱹᱴᱤᱭᱟᱹ ᱯᱷᱩᱴᱵᱚᱞ ᱴᱤᱢ ᱠᱚᱲᱟ ᱠᱚ ᱜᱨᱩᱯ ᱪᱟᱢᱯᱤᱭᱟᱱᱚᱜ ᱠᱟᱱᱟ ᱮ ᱜᱨᱩᱯ ᱨᱮ᱾ ᱟᱫᱚ ᱜᱟᱯᱟ ᱦᱟᱸᱜ ᱵᱤ ᱜᱨᱩᱯ ᱨᱮ ᱱᱟᱦᱟᱜ ᱚᱠᱚᱭ ᱜᱨᱩᱯ ᱪᱟᱢᱯᱤᱭᱟᱱᱚᱜ ᱠᱟᱱᱟ, ᱚᱱᱟ ᱤᱱᱯᱷᱚᱨᱢᱮᱥᱚᱱ ᱱᱟᱦᱟᱜ ᱤᱧ ᱞᱟᱹᱭ ᱟᱯᱮᱭᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ᱾ ᱟᱨ ᱥᱟᱱᱟᱢ ᱠᱚᱜᱮ ᱢᱩᱪᱟᱹᱫ ᱨᱮ ᱤᱧ ᱯᱟᱦᱴᱟ ᱥᱮᱫ ᱠᱷᱚᱱᱟᱜ ᱡᱚᱦᱟᱨ᱾